ᱱᱮᱛᱟᱨ ᱵᱟᱝᱞᱟ ᱮᱠᱴᱩ ᱵᱚᱞᱟᱨ ᱪᱮᱥᱴᱟ ᱠᱚᱨᱵ᱾ ᱤᱧ ᱟᱨ ᱟᱢ᱾ ᱤᱧ ᱟᱨ ᱟᱢ, ᱟᱞᱟᱝ ᱫᱚ ᱟᱹᱭᱩᱨ ᱛᱮᱱ ᱠᱤᱱ, ᱟᱞᱟᱝ ᱫᱚ ᱵᱟᱱᱟ ᱦᱚᱲ ᱜᱮ ᱵᱟᱲᱟᱭᱟᱱ ᱠᱤᱱ, ᱚᱠᱚᱭ ᱦᱚᱸ ᱚᱠᱚᱭ ᱠᱷᱚᱱ ᱫᱚ ᱠᱚᱢ ᱫᱚ ᱵᱟᱞᱟᱝ ᱵᱟᱰᱟᱭᱟ᱾ ᱚᱱᱟ ᱛᱮᱜᱮ ᱟᱞᱟᱝ ᱫᱚ ᱨᱚᱲ ᱯᱟᱨᱚᱢ ᱫᱟᱲᱮ ᱞᱟᱝ ᱫᱚᱦᱚᱭᱟ᱾ ᱤᱧ ᱟᱨ ᱟᱢ ᱡᱟᱦᱟᱸ ᱛᱤᱱᱟᱹᱜ ᱜᱮᱞᱟᱝ ᱵᱟᱰᱟᱭᱟ, ᱮᱴᱟᱜ ᱦᱚᱲ ᱫᱚ ᱵᱟᱭ ᱵᱟᱰᱟᱭᱟ᱾ ᱩᱫᱩᱜ ᱥᱚᱫᱚᱨ ᱫᱟᱲᱮ ᱞᱟᱝ ᱩᱫᱩᱜᱟ᱾ ᱤᱧ ᱟᱨ ᱟᱢ ᱡᱟᱦᱟᱸ ᱜᱮᱞᱟᱝ ᱠᱟᱹᱢᱤᱭᱟ, ᱮᱴᱟᱜ ᱦᱚᱲ ᱡᱟᱦᱟᱸ ᱛᱤᱱᱟᱹᱜ ᱱᱟᱯᱟᱭ ᱠᱟᱹᱢᱤ ᱠᱟᱹᱢᱤ ᱢᱟ, ᱚᱱᱟ ᱵᱟᱝ ᱵᱟᱛᱟᱣ ᱨᱮ ᱢᱚᱱᱮ ᱞᱟᱝ ᱵᱮᱱᱟᱣ ᱠᱟᱫᱟ᱾ ᱤᱧ ᱟᱨ ᱟᱢ ᱵᱟᱱᱟ ᱦᱚᱲ ᱜᱮᱞᱟᱝ ᱥᱚᱢᱟᱱᱟ᱾ ᱟᱯᱲᱮ ᱟᱛᱳ ᱚᱲᱟᱜ ᱨᱮᱜᱮ ᱠᱩᱞ ᱞᱮᱠᱟ ᱞᱟᱝ ᱜᱟᱨᱡᱟᱣ ᱫᱟᱲᱮᱭᱟᱜᱼᱟ᱾ ᱤᱧ ᱟᱢ ᱵᱟᱱᱟ ᱦᱚᱲ ᱜᱮᱞᱟᱝ ᱥᱚᱢᱟᱱᱟ᱾ ᱮᱴᱟᱜ ᱠᱚ ᱵᱤᱨᱩᱫᱽ ᱨᱮ ᱵᱟᱞᱟᱝ ᱨᱚᱲ ᱫᱟᱨᱟᱢᱟ᱾ ᱵᱟᱹᱭᱨᱤ ᱵᱤᱨᱩᱫᱽ ᱫᱚ ᱨᱚᱲ ᱫᱟᱨᱟᱢ ᱫᱟᱲᱮ ᱫᱚ ᱟᱹᱣᱨᱤ ᱞᱟᱝ ᱟᱨᱡᱟᱣᱟ᱾ ᱤᱧ ᱟᱨ ᱟᱢ ᱵᱟᱱᱟ ᱦᱚᱲ ᱜᱮᱞᱟᱝ ᱥᱚᱢᱟᱱᱟ᱾ ᱤᱧ ᱟᱢ ᱪᱮᱠᱟ ᱛᱮᱫᱚ ᱞᱟᱝ ᱱᱚᱝᱠᱟᱭᱮᱱᱟ? ᱟᱯᱲᱮᱭᱟᱜ ᱱᱟᱯᱟᱭ ᱞᱟᱹᱜᱤᱫ ᱛᱤᱥ ᱟᱫᱚ ᱞᱟᱝ ᱵᱩᱡᱷᱟᱹᱣᱟ? ᱟᱯᱲᱮᱭᱟᱜ ᱵᱷᱟᱹᱞᱟᱹᱭ